ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱢᱟᱱᱚᱱᱤᱭᱟᱹ ᱵᱤᱫᱷᱟᱭᱤᱠᱟ ᱠᱚᱞᱯᱚᱱᱟ ᱢᱩᱨᱢᱩ ᱥᱚᱨᱮᱱ ᱱᱤᱭᱟᱹ ᱠᱚ ᱫᱤᱱ ᱨᱮ ᱚᱠᱟ ᱠᱚᱨᱮ ᱫᱟᱬᱟᱱ ᱠᱟᱱᱟ ᱟᱨ ᱪᱮᱫ ᱠᱚᱭ ᱪᱤᱠᱟᱭᱮᱫ ᱠᱟᱱᱟ, ᱚᱱᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱱᱤᱭᱟᱹ ᱫᱤᱱ ᱨᱮ ᱠᱚᱞᱯᱚᱱᱟ ᱢᱩᱨᱢᱩ ᱥᱚᱨᱮᱱᱟᱜ ᱱᱚᱰᱮ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ ᱯᱷᱳᱴᱳ ᱠᱚ᱾ ᱱᱚᱣᱟ ᱯᱷᱳᱴᱳ ᱨᱮᱵᱚᱱ ᱧᱮᱞᱮ ᱠᱟᱱᱟ, ᱩᱱᱤ ᱫᱚ ᱟᱭᱟᱜ ᱪᱷᱮᱛᱨᱚ ᱨᱮ ᱜᱚᱴᱟ ᱜᱮ ᱫᱟᱬᱟ ᱫᱟᱬᱟ ᱛᱮ ᱜᱚᱜᱚ ᱦᱚᱲ ᱠᱚ ᱥᱮ ᱵᱟᱵᱟ ᱦᱚᱲ ᱠᱚ ᱥᱮ ᱚᱸᱰᱮᱱ ᱠᱚ ᱟᱛᱳ ᱦᱚᱲ ᱠᱚ ᱥᱟᱶ ᱯᱩᱨᱟᱹᱭ ᱜᱟᱞᱢᱟᱨᱟᱜ ᱠᱟᱱᱟ, ᱧᱟᱯᱟᱢ ᱠᱟᱱᱟᱭ, ᱩᱱᱠᱩᱣᱟᱜ ᱫᱩᱠ ᱥᱩᱠᱮ ᱠᱩᱞᱤᱭᱮᱫ ᱠᱚᱣᱟ ᱟᱨ ᱩᱱᱠᱩᱣᱟᱜ ᱪᱮᱫ ᱞᱮᱠᱟᱛᱮ ᱫᱩᱠ ᱥᱩᱠ ᱥᱚᱢᱟᱫᱷᱟᱱᱚᱜ ᱛᱟᱠᱚᱣᱟ, ᱡᱟᱦᱟᱸ ᱠᱚ ᱡᱟᱹᱨᱩᱲ ᱢᱮᱱᱟᱜ ᱛᱟᱠᱚᱣᱟ, ᱚᱱᱟ ᱠᱚ ᱯᱩᱨᱟᱹᱣ ᱞᱟᱹᱜᱤᱫ ᱩᱱᱤᱭᱮ ᱯᱚᱱᱛᱷᱟᱭ ᱵᱮᱱᱟᱣ ᱮᱫᱟ᱾ ᱟᱫᱚ ᱵᱤᱫᱷᱟᱭᱚᱠ ᱠᱚᱞᱯᱚᱱᱟ ᱢᱩᱨᱢᱩ ᱥᱚᱨᱮᱱ ᱟᱹᱰᱤ ᱡᱳᱨᱥᱳᱨ ᱛᱮ ᱟᱭᱟᱜ ᱪᱷᱮᱛᱨᱚ ᱵᱤᱠᱟᱥ ᱞᱟᱹᱜᱤᱫ ᱛᱮᱭ ᱠᱩᱨᱩᱢᱩᱴᱩ ᱨᱮ ᱞᱟᱜᱟᱣ ᱟᱠᱟᱱᱟ, ᱟᱵᱚ ᱵᱚᱱ ᱧᱮᱞ ᱫᱟᱲᱮᱭᱟᱭ ᱠᱟᱱᱟ᱾ ᱟᱫᱚ ᱱᱚᱝᱠᱟ ᱜᱮ ᱥᱟᱱᱟᱢ ᱯᱩᱨᱟᱹ ᱡᱷᱟᱲᱠᱷᱚᱸᱰ ᱨᱮᱱ ᱛᱤᱱᱟᱹᱜ ᱵᱤᱫᱷᱟᱭᱚᱠ ᱢᱮᱱᱟᱜ ᱠᱚᱣᱟ, ᱩᱱᱠᱩ ᱱᱚᱝᱠᱟ ᱜᱮᱠᱚ ᱠᱟᱹᱢᱤ ᱞᱮᱠᱷᱟᱱ ᱛᱟᱵ ᱜᱮ ᱡᱷᱟᱲᱠᱷᱚᱸᱰ ᱨᱮᱭᱟᱜ ᱵᱤᱠᱟᱥ ᱫᱚ ᱦᱩᱭ ᱫᱟᱲᱮᱭᱟᱛᱟᱵᱚᱱᱟ᱾ ᱟᱫᱚ ᱜᱟᱛᱮ ᱠᱚ, ᱛᱮᱦᱮᱧ ᱟᱵᱚ ᱵᱚᱱ ᱵᱟᱲᱟᱭ ᱜᱮᱭᱟ ᱠᱚᱞᱯᱚᱱᱟ ᱢᱩᱨᱢᱩ ᱥᱚᱨᱮᱱ ᱟᱹᱰᱤ ᱢᱟᱱᱮ ᱫᱩᱠ ᱠᱚᱥᱴᱚ ᱚᱠᱛᱮ ᱨᱮ ᱱᱩᱭ ᱫᱚ ᱯᱟᱨᱴᱤ ᱨᱮᱭ ᱡᱚᱭᱮᱱ ᱟᱠᱟᱫᱟ ᱟᱨ ᱯᱟᱨᱴᱤ ᱨᱮ ᱡᱚᱭᱮᱱ ᱠᱟᱛᱮ ᱩᱱᱤ ᱱᱚᱣᱟ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱮᱠᱟᱞᱛᱮ ᱮᱠᱫᱚᱢᱮ ᱨᱟᱠᱟᱵ ᱠᱮᱫᱟᱭ ᱟᱨ ᱨᱟᱠᱟᱵ ᱠᱟᱛᱮ ᱢᱩᱠᱷᱭᱚᱢᱚᱱᱛᱨᱤ ᱟᱨᱦᱚᱸ ᱦᱮᱢᱚᱱᱛ ᱥᱚᱨᱮᱱᱮ ᱵᱮᱱᱟᱣ ᱠᱮᱫᱮᱭᱟ ᱫᱚᱥᱟᱨ ᱫᱷᱟᱣ᱾ ᱛᱚᱵᱮ ᱠᱚᱞᱯᱚᱱᱟ ᱢᱩᱨᱢᱩ ᱥᱚᱨᱮᱱ ᱛᱤᱱᱟᱹᱜ ᱵᱷᱟᱜᱮ ᱦᱩᱫᱤᱥ ᱛᱮ ᱱᱚᱣᱟ ᱠᱟᱹᱢᱤ ᱠᱚᱭ ᱞᱟᱦᱟᱭᱮᱫ ᱠᱟᱱᱟ, ᱚᱱᱟᱜᱮ ᱟᱵᱚ ᱵᱚᱱ ᱧᱮᱞᱮᱫ ᱛᱟᱭᱟ᱾ ᱟᱨ ᱱᱤᱛᱚᱜ ᱦᱚᱸ ᱟᱵᱚ ᱵᱚᱱ ᱱᱚᱰᱮ ᱵᱚᱱ ᱧᱮᱞᱮ ᱠᱟᱱᱟ, ᱡᱮᱢᱚᱱ ᱩᱱᱤ ᱫᱚ ᱯᱩᱨᱟᱹ ᱠᱩᱨᱩᱢᱩᱴᱩ ᱥᱟᱞᱟᱜ ᱟᱭᱟᱜ ᱪᱷᱮᱛᱨᱚ ᱠᱚ ᱵᱤᱠᱟᱥ ᱞᱟᱹᱜᱤᱫ ᱮ ᱫᱟᱬᱟ ᱵᱟᱲᱟᱭ ᱠᱟᱱᱟ᱾ ᱟᱫᱚ ᱜᱟᱛᱮ ᱠᱚ, ᱱᱚᱝᱠᱟ ᱜᱮ ᱠᱟᱹᱢᱤ ᱡᱟᱹᱨᱩᱲ ᱠᱟᱱᱟ ᱟᱨ ᱱᱚᱝᱠᱟ ᱠᱟᱹᱢᱤ ᱞᱮᱠᱷᱟᱱ ᱜᱮ ᱟᱵᱚᱣᱟᱜ ᱵᱷᱟᱨᱚᱛ ᱫᱤᱥᱚᱢ ᱥᱮ ᱟᱵᱚᱣᱟᱜ ᱡᱷᱟᱲᱠᱷᱚᱸᱰ ᱨᱟᱡᱽ ᱫᱚ ᱨᱟᱠᱟᱵᱚᱜᱼᱟ, ᱦᱟᱨᱟ ᱵᱩᱨᱩᱜᱼᱟ᱾ ᱨᱮᱸᱜᱮᱡ ᱛᱮᱛᱟᱝ ᱥᱮ ᱨᱮᱸᱜᱮᱡ ᱱᱟᱪᱟᱨ ᱨᱮ ᱢᱮᱱᱟᱜ ᱠᱚ ᱱᱚᱰᱮᱱ ᱠᱚ ᱯᱟᱵᱽᱞᱤᱠ ᱥᱮ ᱱᱚᱰᱮᱱ ᱠᱚ ᱡᱚᱱᱛᱟ, ᱱᱚᱰᱮᱱ ᱠᱚ ᱵᱷᱳᱴᱟᱨ, ᱩᱱᱠᱩ ᱠᱚ ᱢᱚᱡᱽ ᱛᱮᱠᱚ ᱠᱤᱥᱟᱹᱬᱚᱜ ᱥᱮ ᱢᱚᱡᱽ ᱛᱮᱠᱚ ᱠᱟᱹᱢᱤ ᱟᱨ ᱟᱠᱚᱣᱟᱜ ᱨᱳᱡᱽᱜᱟᱨ ᱧᱟᱢ ᱠᱟᱛᱮ ᱟᱠᱚ ᱠᱚ ᱟᱹᱥᱩᱞᱚᱜ, ᱟᱠᱚᱣᱟᱜ ᱜᱷᱟᱨᱚᱸᱡᱽ ᱠᱚ ᱪᱟᱞᱟᱣ ᱛᱟᱠᱚ᱾ ᱛᱚᱵᱮ ᱛᱮᱦᱮᱧᱟᱜ ᱠᱷᱚᱵᱚᱨ ᱠᱚ ᱱᱚᱝᱠᱟ ᱵᱚᱱ ᱵᱟᱲᱟᱭ ᱠᱮᱫᱟ᱾ ᱟᱨᱦᱚᱸ ᱱᱤᱛᱚᱜ ᱵᱚᱱ ᱵᱟᱲᱟᱭᱟ ᱢᱳᱥᱚᱢ ᱨᱮᱭᱟᱜ ᱠᱷᱚᱵᱚᱨ᱾ ᱛᱚᱵᱮ ᱜᱟᱛᱮ ᱠᱚ, ᱢᱳᱥᱚᱢ ᱨᱮᱭᱟᱜ ᱫᱚ ᱱᱤᱛᱚᱜ ᱠᱷᱚᱵᱚᱨ ᱫᱚ ᱟᱹᱰᱤ ᱢᱚᱡᱽ ᱜᱮᱭᱟ ᱥᱮ ᱟᱹᱰᱤ ᱵᱟᱹᱲᱤᱡ ᱜᱮᱭᱟ, ᱱᱚᱣᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱮᱱᱛᱮ ᱱᱤᱛᱚᱜ ᱫᱚ ᱦᱚᱭ ᱵᱷᱟᱨᱰᱩ ᱫᱟᱜ ᱦᱩᱰᱩᱨ ᱪᱮᱴᱮᱨ ᱛᱮ ᱟᱹᱰᱤ ᱡᱟᱭᱜᱟ ᱨᱮ ᱡᱟᱱ ᱢᱟᱞᱟᱜ ᱱᱩᱠᱥᱟᱱ ᱦᱩᱭᱩᱜ ᱠᱟᱱᱟ, ᱦᱚᱲ ᱠᱚᱣᱟᱜ ᱦᱚᱸ ᱱᱩᱠᱥᱟᱱ ᱦᱩᱭᱩᱜ ᱠᱟᱱᱟ, ᱟᱹᱰᱤ ᱞᱮᱠᱟᱱ ᱛᱟᱠᱞᱤᱯ ᱦᱩᱭᱩᱜ ᱠᱟᱱᱟ᱾ ᱦᱚᱞᱟ ᱢᱟᱦᱫᱮᱨ ᱦᱩᱰᱩᱨ ᱫᱟᱜ ᱨᱮ ᱢᱤᱫᱴᱮᱱ ᱟᱛᱳ ᱨᱮ ᱵᱟᱨᱭᱟ ᱰᱟᱝᱨᱟ ᱠᱤᱱ ᱦᱩᱰᱩᱨ ᱪᱮᱴᱮᱨ ᱛᱮᱠᱤᱱ ᱵᱟᱹᱲᱤᱡ ᱮᱱᱟ᱾ ᱟᱫᱚ ᱱᱚᱝᱠᱟ ᱜᱮ ᱦᱩᱰᱩᱨ ᱥᱮ ᱫᱟᱜ ᱦᱤᱡᱩᱜ ᱚᱠᱛᱮ ᱨᱮᱫᱚ ᱟᱯᱱᱟᱨ ᱨᱮᱱ ᱡᱟᱱᱢᱟᱞ ᱫᱷᱟᱨᱟᱫᱷᱟᱹᱨᱤ ᱥᱮ ᱩᱥᱟᱹᱨᱟ ᱛᱮ ᱟᱯᱱᱟᱨ ᱚᱲᱟᱜ ᱛᱮ, ᱚᱲᱟᱜ ᱩᱢᱩᱞ ᱛᱮᱯᱮ ᱟᱹᱜᱩ ᱠᱚᱣᱟ᱾ ᱡᱟᱦᱟᱸ ᱨᱮᱯᱮ ᱛᱚᱞ ᱟᱠᱟᱫ ᱠᱚ ᱠᱷᱟᱱ ᱚᱸᱰᱮ ᱠᱷᱚᱱ ᱫᱚ ᱨᱟᱲᱟ ᱠᱟᱠᱚ ᱯᱮ, ᱟᱨ ᱵᱟᱝᱠᱷᱟᱱ ᱫᱚ ᱟᱹᱰᱤ ᱢᱩᱥᱠᱤᱞ ᱟᱱᱟᱜ ᱦᱩᱭᱩᱜ ᱠᱟᱱᱟ᱾ ᱫᱟᱨᱮ ᱵᱩᱴᱟᱹ ᱠᱚᱨᱮ ᱜᱟᱹᱭ ᱰᱟᱝᱨᱟ ᱠᱚ ᱵᱟᱵᱚᱱ ᱛᱚᱞ ᱠᱚᱢᱟ, ᱥᱮ ᱦᱚᱲ ᱦᱚᱸ ᱫᱟᱨᱮ ᱵᱩᱴᱟᱹ ᱠᱚᱨᱮ ᱟᱞᱚᱵᱚᱱ, ᱦᱩᱰᱩᱨ ᱥᱮ ᱫᱟᱜ ᱚᱠᱛᱮ ᱫᱚ ᱟᱞᱚᱵᱚᱱ ᱩᱢᱩᱞᱚᱜ ᱢᱟ᱾ ᱮᱱᱛᱮ ᱫᱟᱨᱮ ᱵᱩᱴᱟᱹ ᱨᱮᱜᱮ ᱱᱚᱣᱟ ᱡᱟᱦᱟᱸ ᱵᱤᱡᱽᱞᱤ ᱥᱮ ᱪᱮᱴᱮᱨ ᱠᱚᱠᱚ ᱢᱮᱛᱟᱜ ᱠᱟᱱ, ᱚᱱᱟ ᱫᱚ ᱧᱩᱨᱩᱜ ᱠᱟᱱᱟ ᱟᱨ ᱚᱸᱰᱮᱢ ᱛᱟᱦᱮᱱ ᱠᱷᱟᱱ ᱫᱚ ᱟᱢᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱟᱫᱚ ᱱᱚᱜᱼᱚᱭ ᱱᱚᱝᱠᱟ ᱟᱹᱰᱤ ᱢᱩᱥᱠᱤᱞᱟᱜ ᱦᱩᱭᱩᱜ ᱠᱟᱱᱟ᱾ ᱚᱱᱟᱛᱮ ᱢᱳᱥᱚᱢ ᱵᱤᱵᱷᱟᱜᱽ ᱮ ᱮᱞᱟᱨᱴ ᱮ ᱠᱟᱫᱟᱭ, ᱭᱮᱞᱳ ᱮᱞᱟᱨᱴ ᱮ ᱡᱟᱹᱨᱤ ᱠᱟᱫᱟᱭ ᱡᱷᱟᱲᱠᱷᱚᱸᱰ ᱢᱳᱥᱚᱢ ᱵᱤᱵᱷᱟᱜᱽ, ᱡᱮ ᱢᱮᱱᱛᱮ ᱱᱚᱣᱟ 28, 29, 30 ᱛᱟᱹᱨᱤᱠᱷ ᱫᱷᱟᱹᱵᱤᱡ ᱦᱩᱰᱩᱨ ᱥᱮ ᱫᱟᱜ ᱦᱚᱭ ᱵᱷᱟᱨᱰᱩ ᱟᱹᱰᱤ ᱡᱳᱨ ᱜᱮ ᱢᱮᱱᱟᱜᱼᱟ᱾ ᱟᱨ ᱩᱱ ᱚᱠᱛᱮ ᱨᱮ ᱥᱟᱱᱟᱢ ᱦᱚᱲ ᱟᱹᱰᱤ ᱢᱚᱡᱽ ᱛᱮ ᱥᱮ ᱟᱹᱰᱤ ᱥᱩᱞᱩᱠ ᱥᱟᱱᱛᱤ ᱛᱮ ᱛᱟᱦᱮᱱ ᱡᱟᱹᱨᱩᱲ ᱠᱟᱱᱟ, ᱥᱮ ᱵᱷᱟᱜᱮ ᱡᱟᱭᱜᱟ ᱨᱮ ᱛᱟᱦᱮᱱ ᱡᱟᱹᱨᱩᱲ ᱠᱟᱱᱟ᱾ ᱦᱚᱭ ᱫᱟᱜ ᱜᱷᱟᱹᱲᱤᱡ ᱫᱚ ᱦᱟᱱᱛᱮ ᱱᱟᱛᱮ ᱵᱟᱦᱨᱮ ᱠᱚᱨᱮ ᱫᱚ ᱵᱟᱝ ᱫᱟᱬᱟᱱ ᱡᱟᱹᱨᱩᱲ ᱠᱟᱱᱟ᱾ ᱥᱟᱶᱛᱮ ᱟᱯᱱᱟᱨ ᱚᱲᱟᱜ ᱨᱮᱭᱟᱜ ᱵᱤᱡᱽᱞᱤ, ᱠᱟᱨᱮᱱᱴ, ᱱᱚᱣᱟ ᱠᱚ ᱥᱟᱱᱟᱢ ᱚᱯᱷ ᱠᱟᱜ ᱦᱩᱭᱩᱜ ᱫᱚᱨᱠᱟᱨ ᱠᱟᱱᱟ᱾ ᱟᱨ ᱢᱳᱵᱟᱭᱤᱞ ᱠᱚᱦᱚᱸ ᱚᱯᱷ ᱫᱚᱨᱠᱟᱨ ᱠᱟᱱᱟ᱾ ᱟᱨ ᱵᱟᱝᱠᱷᱟᱱ ᱚᱱᱟ ᱛᱮᱜᱮ ᱚᱱᱟ ᱡᱟᱦᱟᱸ ᱯᱨᱟᱠᱨᱤᱛᱤᱠ ᱠᱟᱨᱮᱱᱴ ᱢᱮᱱᱟᱜ ᱥᱮ ᱡᱟᱦᱟᱸ ᱫᱚ ᱪᱮᱴᱮᱨ ᱠᱚ ᱢᱮᱛᱟᱜ ᱠᱟᱱ, ᱚᱱᱟ ᱠᱚ ᱚᱨ ᱟᱹᱜᱩ ᱫᱟᱲᱮᱭᱟᱜ ᱨᱮᱭᱟᱜ ᱦᱩᱭ ᱫᱟᱲᱮᱭᱟᱜᱼᱟ᱾ ᱟᱫᱚ ᱱᱚᱝᱠᱟ ᱞᱮᱠᱟᱛᱮ ᱥᱟᱱᱟᱢ ᱦᱚᱲ ᱴᱷᱮᱱ ᱱᱮᱦᱚᱨ ᱢᱮᱱᱟᱜᱼᱟ ᱡᱮ ᱢᱮᱱᱛᱮ ᱟᱯᱱᱟ ᱟᱯᱱᱤ ᱜᱷᱟᱨᱚᱸᱡᱽ ᱨᱮ ᱢᱚᱡᱽ ᱛᱮ ᱛᱟᱦᱮᱱ ᱛᱟᱵᱚᱱ ᱯᱮ᱾ ᱫᱟᱜ ᱚᱠᱛᱮ ᱨᱮ ᱦᱟᱱᱛᱮ ᱱᱟᱛᱮ ᱟᱞᱚᱯᱮ ᱫᱟᱬᱟᱱ ᱛᱟᱵᱚᱱᱟ᱾ ᱟᱨ ᱡᱩᱫᱤ ᱫᱟᱬᱟᱱ ᱚᱠᱛᱮ ᱵᱤᱪ ᱴᱟᱺᱰᱤ ᱥᱮ ᱵᱤᱪ ᱦᱚᱨ ᱨᱮ ᱰᱟᱦᱟᱨ ᱨᱮ ᱧᱟᱢ ᱠᱮᱫ ᱢᱮᱭᱟ ᱦᱚᱭ ᱫᱟᱜ ᱟᱸᱰᱤ, ᱛᱚᱵᱮ ᱫᱚ ᱩᱥᱟᱹᱨᱟ ᱛᱮ ᱟᱢ ᱦᱚᱸ ᱥᱩᱨᱚᱠᱪᱷᱤᱛ ᱡᱟᱭᱜᱟ ᱪᱟᱞᱟᱜ ᱢᱮ, ᱡᱟᱦᱟᱸ ᱨᱮ ᱚᱲᱟᱜ ᱠᱚ ᱢᱮᱱᱟᱜᱼᱟ, ᱚᱸᱰᱮ ᱩᱢᱩᱞᱚᱜ ᱨᱮᱭᱟᱜ ᱮᱢ ᱠᱩᱨᱩᱢᱩᱴᱩᱭᱟ᱾ ᱫᱟᱜ ᱚᱠᱛᱮ ᱨᱮᱫᱚ ᱦᱟᱱᱛᱮ ᱱᱟᱛᱮ ᱟᱞᱚᱢ ᱫᱟᱬᱟᱱᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱫᱚ ᱤᱱᱠᱟ ᱜᱮᱵᱚᱱ ᱜᱟᱞᱢᱟᱨᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾